ᱟᱸᱡᱚᱢ ᱢᱮ, ᱟᱜ ᱥᱟᱨ ᱢᱟ ᱵᱟᱹᱱᱩᱜ ᱱᱚᱣᱟ ᱛᱮ᱾ ᱚᱠᱟᱭᱮᱱᱟ ᱟᱜ ᱥᱟᱨ ᱫᱚ? ᱟᱞᱮᱭᱟᱜ ᱚᱲᱟᱜ ᱨᱮ ᱡᱚᱠᱷᱚᱱ ᱟᱜ ᱥᱟᱨ ᱦᱮᱱᱟᱜ ᱟᱠᱟᱫ, ᱚᱠᱟ ᱟᱜ ᱥᱟᱨ ᱫᱚ? ᱛᱚ ᱭᱟᱨ ᱜᱟᱛᱮ ᱠᱚ, ᱟᱨᱦᱚᱸ ᱢᱤᱫᱴᱮᱡ ᱵᱷᱤᱰᱤᱭᱳ ᱨᱮᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱩᱡᱩᱨ ᱭᱩᱴᱩᱵ ᱪᱮᱱᱮᱞ ᱥᱮᱫ ᱠᱷᱚᱱ᱾ ᱛᱚ ᱭᱟᱨ ᱜᱟᱛᱮ ᱠᱚ, ᱯᱟᱹᱦᱤᱞ ᱨᱮ ᱢᱤᱫᱴᱮᱡ ᱦᱩᱰᱤᱧ ᱢᱟᱪᱷᱟ ᱵᱷᱤᱰᱤᱭᱳ ᱠᱞᱤᱯ ᱯᱮ ᱧᱮᱞ ᱠᱮᱜᱼᱟ᱾ ᱱᱚᱣᱟ ᱵᱷᱤᱰᱤᱭᱳ ᱠᱞᱤᱯ ᱨᱮᱫᱚ ᱪᱮᱫ ᱯᱮ ᱵᱩᱡᱷᱟᱹᱣ ᱠᱮᱫᱟ? ᱵᱟᱝ ᱯᱮ ᱵᱩᱡᱷᱟᱹᱣ ᱞᱮᱫᱟ ᱛᱚ? ᱤᱧᱤᱧ ᱵᱩᱡᱷᱟᱹᱣ ᱯᱮᱭᱟ᱾ ᱦᱮᱸ ᱜᱟᱛᱮ ᱠᱚ, ᱱᱩᱭ ᱯᱟᱹᱦᱤᱞ ᱨᱮ ᱢᱤᱫᱴᱮᱡ ᱜᱚᱜᱚ ᱦᱚᱲ ᱵᱚᱱ ᱧᱮᱞ ᱠᱮᱫᱮᱭᱟ᱾ ᱱᱩᱭ ᱜᱚᱜᱚ ᱦᱚᱲ ᱫᱚ ᱱᱟᱦᱟᱜ ᱵᱟᱝᱢᱟ ᱱᱚᱝᱠᱟ ᱵᱟᱲᱟᱭᱚᱜ ᱠᱟᱱᱟ ᱡᱮ ᱵᱚᱞᱮ ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱛᱮ ᱥᱤᱛᱟ ᱥᱚᱨᱮᱱ ᱠᱟᱱᱟᱭ᱾ ᱦᱮᱸ ᱜᱟᱛᱮ ᱠᱚ, ᱟᱯᱮ ᱯᱮ ᱵᱟᱲᱟᱭ ᱜᱮᱭᱟ, ᱪᱤᱛᱟᱹᱨ ᱧᱮᱞ ᱛᱮᱦᱚᱸ ᱯᱮ ᱴᱷᱤᱠᱟᱹᱱ ᱫᱮ ᱠᱟᱱᱟ ᱡᱮ ᱩᱱᱤ ᱫᱚ ᱚᱠᱚᱭ ᱠᱟᱱᱟ᱾ ᱛᱚ ᱟᱨ ᱚᱠᱚᱭ ᱠᱚ ᱵᱟᱝ ᱯᱮ ᱵᱟᱲᱟᱭᱟ, ᱤᱧ ᱞᱟᱹᱭ ᱯᱮ ᱠᱟᱱᱟ, ᱱᱩᱭ ᱫᱚ ᱥᱤᱛᱟ ᱥᱚᱨᱮᱱ ᱠᱟᱱᱟᱭ, ᱥᱤᱵᱩ ᱥᱚᱨᱮᱱ ᱨᱮᱱ ᱞᱟᱹᱴᱩᱭᱤᱡ ᱠᱤᱢᱤᱱ ᱛᱮ ᱥᱤᱛᱟ ᱥᱚᱨᱮᱱ᱾ ᱦᱮᱸ ᱜᱟᱛᱮ ᱠᱚ, ᱟᱯᱮ ᱯᱮ ᱵᱟᱲᱟᱭ ᱜᱮᱭᱟ, ᱥᱤᱵᱩ ᱥᱚᱨᱮᱱ ᱫᱚ ᱱᱟᱦᱟᱜ ᱢᱤᱫᱴᱮᱡ ᱟᱹᱰᱤ ᱢᱟᱨᱟᱝ ᱯᱟᱨᱴᱤ ᱢᱮᱱᱟᱜ ᱛᱟᱭᱟ, ᱡᱟᱦᱟᱸ ᱫᱚ ᱨᱩᱞᱤᱝ ᱯᱟᱨᱴᱤ ᱠᱟᱱᱟ᱾ ᱵᱚᱨᱛᱚᱢᱟᱱ ᱱᱤᱛᱚᱝ ᱱᱟᱦᱟᱜ ᱩᱱᱤᱭᱟᱜ ᱯᱟᱨᱴᱤ ᱜᱮ ᱨᱟᱡᱽ ᱮᱫ ᱠᱟᱱᱟ ᱟᱵᱚ ᱡᱷᱟᱲᱠᱷᱚᱸᱰ ᱯᱚᱱᱚᱛ ᱨᱮᱫᱚ, ᱦᱮᱸ ᱥᱮ ᱵᱟᱝ? ᱟᱯᱮ ᱯᱮ ᱵᱟᱲᱟᱭ ᱜᱮᱭᱟ᱾ ᱛᱚ ᱭᱟᱨ ᱜᱟᱛᱮ ᱠᱚ, ᱱᱩᱭ ᱥᱤᱛᱟ ᱥᱚᱨᱮᱱ ᱡᱟᱦᱟᱸ ᱞᱟᱹᱴᱩᱭᱤᱡ ᱠᱤᱢᱤᱱ ᱛᱮ ᱱᱟᱦᱟᱜ ᱥᱤᱵᱩ ᱥᱚᱨᱮᱱᱟᱜ ᱡᱟᱦᱟᱸ ᱯᱟᱨᱴᱤ ᱠᱟᱱᱟ, ᱯᱟᱨᱴᱤ ᱠᱷᱚᱡ ᱱᱟᱦᱟᱜ ᱵᱤᱫᱷᱟᱭᱚᱠ ᱮ ᱛᱟᱦᱮᱸ ᱪᱩᱠᱟᱹᱣ ᱞᱮᱱᱟ, ᱢᱚᱱᱛᱨᱤ ᱛᱟᱦᱮᱸ ᱪᱩᱠᱟᱹᱣ ᱞᱮᱱᱟ, ᱟᱨ ᱥᱮ ᱵᱟᱝ ᱟᱭᱢᱟ ᱟᱭᱢᱟ ᱫᱚᱢ ᱚᱱᱟ JMM party ᱠᱷᱚᱡ ᱨᱟᱡᱽ ᱮ ᱪᱟᱞᱟᱣ ᱠᱟᱜᱼᱟ᱾ ᱟᱯᱮ ᱢᱚᱡᱽ ᱛᱮᱜᱮ ᱯᱮ ᱵᱟᱲᱟᱭᱟ᱾ ᱛᱚᱵᱮ ᱭᱟᱨ ᱜᱟᱛᱮ ᱠᱚ, ᱱᱚᱜᱼᱚᱭ ᱡᱮ ᱨᱟᱡᱽ ᱪᱟᱞᱟᱣ ᱚᱠᱛᱮ ᱨᱮ, ᱡᱚᱠᱷᱚᱱ ᱥᱤᱛᱟ ᱥᱚᱨᱮᱱ ᱡᱤᱛᱟᱹᱣ ᱚᱠᱛᱮ ᱨᱮ, JMM party ᱠᱷᱚᱡ ᱡᱤᱛᱟᱹᱣ ᱚᱠᱛᱮ ᱨᱮ ᱱᱟᱦᱟᱜ ᱵᱟᱝᱢᱟ ᱵᱟᱲᱟᱭᱚᱜ ᱠᱟᱱᱟ ᱪᱮᱫ ᱜᱮ ᱵᱟᱭ ᱠᱟᱹᱢᱤ ᱟᱠᱟᱫᱼᱟ, ᱦᱮᱸ ᱥᱮ ᱵᱟᱝ? ᱪᱮᱫ ᱜᱮ ᱵᱟᱭ ᱠᱟᱹᱢᱤ ᱟᱠᱟᱫᱼᱟ᱾ ᱛᱚ ᱭᱟᱨ ᱜᱟᱛᱮ ᱠᱚ, ᱱᱤᱭᱟᱹ ᱵᱟᱨ ᱦᱚᱸ ᱚᱱᱠᱟ ᱜᱮ, ᱡᱟᱦᱟᱸ ᱫᱚ ᱥᱟᱢᱱᱮ ᱨᱮ ᱵᱤᱫᱷᱟᱱ ᱥᱚᱵᱷᱟ ᱵᱷᱳᱴ ᱦᱮᱱᱟᱜ ᱛᱟᱵᱚᱱᱟ, ᱚᱱᱟ ᱵᱷᱳᱴ ᱠᱚ ᱧᱩᱛᱩᱢ ᱛᱮ ᱪᱟᱞᱟᱣ ᱮᱱᱟ᱾ ᱱᱟᱦᱟᱜ ᱱᱤᱭᱟᱹ ᱵᱟᱨ ᱫᱚ JMM party ᱛᱚᱨᱚᱯ ᱥᱮᱫ ᱠᱷᱚᱡ ᱫᱚ ᱱᱟᱦᱟᱜ ᱵᱟᱝ ᱮ ᱪᱟᱞᱟᱣ ᱠᱟᱱᱟ, ᱱᱟᱦᱟᱜ ᱱᱚᱝᱠᱟ ᱵᱟᱲᱟᱭᱚᱜ ᱠᱟᱱᱟ BJP party ᱛᱚᱨᱚᱯ ᱥᱮᱫ ᱠᱷᱚᱡ ᱪᱟᱞᱟᱣ ᱠᱟᱱᱟ᱾ ᱥᱮ ᱩᱱᱤ ᱢᱮᱱ ᱦᱚᱪᱚᱭᱮᱫᱟ ᱡᱮ ᱵᱚᱞᱮ JMM ᱯᱟᱨᱴᱤᱭᱟᱜ ᱥᱟᱨ ᱡᱟᱦᱟᱸ ᱪᱷᱟᱯᱟ ᱛᱟᱦᱮᱱᱟ, ᱱᱟᱦᱟᱜ ᱱᱚᱝᱠᱟᱭ ᱢᱮᱱᱫᱟ ᱡᱮ ᱚᱱᱟ ᱫᱚ ᱠᱟᱛᱷᱟᱭ ᱵᱟᱹᱱᱩᱜᱼᱟ, ᱟᱹᱯᱟᱹᱞ ᱵᱟᱦᱟ ᱜᱮ ᱢᱮᱱᱟᱜᱼᱟ, ᱟᱹᱯᱟᱹᱞ ᱵᱟᱦᱟ ᱨᱮᱜᱮ ᱵᱷᱳᱴ ᱫᱚ ᱮᱢ ᱛᱟᱵᱚᱱ ᱯᱮ, ᱡᱟᱦᱟᱸ ᱞᱮᱠᱟ ᱵᱟᱲᱟᱭᱚᱜ ᱠᱟᱱᱟ᱾ ᱴᱷᱤᱠ ᱜᱮᱭᱟ, ᱛᱚ ᱪᱚᱞᱚ ᱭᱟᱨ ᱜᱟᱛᱮ ᱠᱚ, ᱚᱱᱟ ᱡᱟᱦᱟᱸ ᱵᱷᱤᱰᱤᱭᱳ ᱠᱞᱤᱯ ᱢᱮᱱᱟᱜᱼᱟ, ᱱᱚᱣᱟ ᱯᱷᱩᱞ ᱵᱷᱤᱰᱤᱭᱳ ᱠᱞᱤᱯ ᱵᱚᱱ ᱧᱮᱞ ᱯᱟᱹᱦᱤᱞᱟ, ᱛᱟᱨ ᱵᱚᱱ ᱠᱟᱛᱷᱟᱜᱼᱟ᱾ ᱠᱟᱹᱢᱤᱭᱟ, ᱦᱮᱸ? ᱟᱪᱪᱷᱟ, ᱩᱱᱤ ᱦᱟᱸᱰᱮ ᱠᱟᱹᱢᱤ ᱧᱟᱢ ᱠᱮᱫ, ᱱᱟᱰᱮ ᱠᱟᱹᱢᱤ ᱧᱟᱢ ᱠᱮᱫ᱾ ᱦᱮᱸ ᱛᱚ, ᱟᱫᱚ ᱚᱱᱟ ᱥᱤᱵᱩ ᱥᱚᱨᱮᱱ, ᱟᱫᱚ ᱚᱱᱟ ᱨᱮᱜᱮ ᱞᱟᱝ ᱤᱭᱟᱹ ᱠᱟᱜ ᱫᱚ, ᱚᱠᱟᱴᱟᱜ ᱨᱮ ᱪᱮᱫ ᱛᱮᱵᱚᱱ ᱵᱷᱳᱴᱟ? ᱟᱨᱮ ᱵᱟᱵᱟ, ᱟᱜ ᱥᱟᱨ ᱢᱟ ᱵᱟᱹᱱᱩᱜ ᱫᱚ᱾ ᱟᱸᱡᱚᱢ ᱢᱮ, ᱟᱜ ᱥᱟᱨ ᱢᱟ ᱵᱟᱹᱱᱩᱜ ᱱᱚᱣᱟ ᱛᱮ᱾ ᱚᱠᱟᱭᱮᱱᱟ ᱟᱜ ᱥᱟᱨ ᱫᱚ? ᱟᱞᱮᱭᱟᱜ ᱚᱲᱟᱜ ᱨᱮ ᱡᱚᱠᱷᱚᱱ ᱟᱜ ᱥᱟᱨ ᱦᱮᱱᱟᱜ ᱟᱠᱟᱫ, ᱚᱠᱟ ᱟᱜ ᱥᱟᱨ ᱫᱚ? ᱟᱞᱮᱭᱟᱜ ᱚᱲᱟᱜ ᱨᱮ ᱡᱚᱠᱷᱚᱱ ᱟᱜ ᱥᱟᱨ ᱦᱮᱱᱟᱜᱼᱟ᱾ ᱟᱸᱡᱚᱢ ᱢᱮ, ᱪᱷᱟᱯᱟ ᱨᱮᱜᱮ ᱵᱟᱹᱱᱩᱜ ᱫᱚ, ᱚᱠᱟᱨᱮᱢ ᱮᱢᱟ ᱟᱜ ᱥᱟᱨ? ᱛᱚᱵᱮ ᱟᱞᱮ ᱚᱲᱟᱜ ᱨᱮ ᱟᱜ ᱥᱟᱨ ᱢᱮᱱᱟᱜ ᱠᱷᱟᱱ ᱟᱞᱮ ᱫᱚ ᱟᱜ ᱥᱟᱨ ᱫᱚ ᱪᱤᱠᱟᱞᱮ ᱵᱟᱹᱜᱤᱭᱟ? ᱟᱫᱚ ᱵᱟᱹᱜᱤᱭᱟ ᱫᱚ ᱟᱞᱮ ᱞᱮ ᱧᱮᱞ ᱟᱠᱟᱫᱟ᱾ ᱦᱮᱱᱟᱜ ᱠᱷᱟᱱ ᱫᱚ ᱚᱱᱟ ᱨᱮᱜᱮ ᱱᱟᱜ ᱮᱢ ᱯᱮ, ᱦᱮᱱᱟᱜ ᱠᱷᱟᱱ ᱫᱚ᱾ ᱦᱮᱸ? ᱥᱮᱸᱫᱽᱨᱟ ᱧᱟᱢ ᱟᱞᱮ᱾ ᱱᱚᱣᱟ ᱵᱤᱫᱷᱟᱱ ᱥᱚᱵᱷᱟ ᱠᱷᱚᱱ ᱫᱚ ᱵᱟᱹᱱᱩᱜ ᱟᱹᱱᱤᱡ ᱟᱜ ᱥᱟᱨ ᱫᱚ᱾ ᱟᱫᱚ ᱚᱱᱟ ᱵᱚᱫᱚᱞ ᱛᱮ ᱤᱧ ᱜᱮᱠᱚ ᱛᱤᱸᱜᱩ ᱟᱠᱟᱫᱤᱧᱟ, ᱚᱱᱟ ᱛᱮᱜᱮ ᱛᱚ᱾ ᱛᱚ ᱟᱯᱮ ᱧᱮᱞ ᱯᱮ, ᱱᱩᱭ ᱤᱨᱯᱷᱟᱱ ᱟᱱᱥᱟᱨᱤ ᱩᱱᱟᱹᱜ ᱯᱷᱟᱞᱛᱩ ᱯᱷᱟᱞᱛᱩ ᱠᱟᱛᱷᱟᱭ ᱨᱚᱲᱮᱜᱼᱟ ᱜᱚᱜᱚ ᱦᱚᱲ ᱞᱟᱹᱜᱤᱫ, ᱟᱨ ᱩᱱᱤ ᱥᱮᱱ ᱜᱮᱯᱮ ᱡᱷᱟᱹᱞᱤ ᱠᱚᱜᱼᱟ ᱥᱮ ᱪᱮᱫ? ᱟᱞᱮ ᱫᱚ ᱵᱟᱞᱮ ᱟᱸᱡᱚᱢ ᱟᱠᱟᱫ ᱫᱚ, ᱤᱨᱯᱷᱟᱱ ᱫᱚ ᱜᱚᱜᱚ ᱦᱚᱲ ᱞᱟᱹᱜᱤᱫ ᱯᱷᱟᱞᱛᱩ ᱯᱷᱟᱞᱛᱩ ᱨᱚᱲ ᱟᱠᱟᱫ ᱫᱚ᱾ ᱵᱟᱝ ᱯᱮ ᱟᱸᱡᱚᱢ ᱟᱠᱟᱫ ᱫᱚ ᱱᱚᱣᱟ ᱪᱤᱠᱟᱹ ᱛᱮᱯᱮ ᱟᱸᱡᱚᱢ ᱠᱮᱜᱼᱟ? ᱩᱱᱤ ᱱᱚᱰᱮ ᱡᱟᱢᱛᱟᱲᱟ ᱵᱤᱫᱷᱟᱱ ᱥᱚᱵᱷᱟ ᱠᱷᱚᱱᱮ ᱨᱚᱲ ᱡᱚᱝ ᱠᱟᱱᱟ, ᱟᱨ ᱱᱚᱣᱟ ᱫᱚ ᱵᱟᱵᱟᱢ ᱵᱟᱹᱜᱤᱭᱟᱫᱮ, ᱵᱟᱵᱟᱢ ᱵᱟᱹᱜᱤᱭᱟᱫᱮ, ᱱᱚᱣᱟ ᱯᱷᱟᱞᱛᱩ ᱠᱟᱛᱷᱟ ᱫᱚ ᱚᱠᱟ ᱠᱷᱚᱱ ᱯᱮ ᱟᱸᱡᱚᱢ ᱠᱮᱜᱼᱟ ᱵᱷᱟᱹᱭ? ᱦᱮᱸ? ᱟᱯᱮ ᱟᱹᱫᱤᱵᱟᱹᱥᱤ ᱯᱮ ᱚᱱᱠᱟ ᱵᱟᱲᱟ ᱠᱷᱟᱱ ᱫᱚ ᱪᱮᱫ ᱦᱩᱭᱩᱜᱼᱟ, ᱢᱟ ᱞᱟᱹᱭ ᱢᱮ? ᱟᱞᱮ ᱟᱹᱫᱤᱵᱟᱹᱥᱤ ᱫᱚ ᱵᱟᱝ, ᱟᱢ ᱫᱚ ᱟᱹᱫᱤᱵᱟᱹᱥᱤ ᱫᱚ ᱵᱟᱝ ᱠᱟᱱᱟᱢ᱾ ᱟᱢ ᱟᱹᱫᱤᱵᱟᱹᱥᱤ ᱵᱟᱝ ᱠᱟᱱᱟᱢ, ᱟᱞᱮ ᱠᱟᱱᱟᱞᱮ ᱟᱹᱫᱤᱵᱟᱹᱥᱤ, ᱟᱢ ᱵᱟᱝ ᱠᱟᱱᱟᱢ᱾ ᱟᱨᱮ ᱵᱟᱵᱟ, ᱟᱢᱟᱜ ᱨᱚᱲ ᱜᱮ ᱵᱟᱝ ᱵᱩᱡᱷᱟᱹᱜ ᱠᱟᱱᱟ, ᱟᱨ ᱪᱮᱫ ᱤᱧ ᱨᱚᱲᱟ? ᱟᱢ ᱦᱚᱸᱛᱚᱢ ᱟᱹᱫᱤᱵᱟᱹᱥᱤ ᱠᱟᱱ ᱜᱮᱭᱟ᱾ ᱛᱚᱵᱮ ᱤᱧ ᱫᱚ ᱛᱤᱨᱤᱧ ᱢᱮᱱᱟ ᱵᱟᱝ, ᱛᱚᱵᱮ ᱪᱤᱠᱟᱹᱛᱤᱧ ᱨᱚᱲ ᱡᱚᱝ ᱠᱟᱱᱟ? ᱟᱹᱫᱤᱵᱟᱹᱥᱤ ᱵᱷᱟᱥᱟ ᱜᱮ ᱵᱟᱹᱧ ᱵᱟᱰᱟᱭᱟ᱾ ᱦᱮᱸ ᱛᱚ, ᱟᱵᱚ ᱚᱱᱟᱜᱤᱧ ᱢᱮᱱᱟ, ᱟᱵᱚᱣᱟᱜ ᱩᱱᱟᱹᱜ ᱮ ᱵᱮᱡᱚᱛᱤᱭᱮᱫ ᱵᱚᱱᱟ, ᱤᱧ ᱚᱱᱠᱟᱱ ᱯᱷᱟᱞᱛᱩ ᱠᱟᱛᱷᱟ ᱨᱤᱡᱮᱠᱴᱮᱰ ᱢᱟᱞ ᱮ ᱢᱤᱛᱟᱹᱧ ᱠᱟᱱᱟ, ᱠᱩᱥᱤ ᱛᱚᱵᱮ ᱟᱯᱮ? ᱟᱞᱮ ᱫᱚ ᱠᱩᱥᱤ ᱜᱮᱭᱟᱞᱮ᱾ ᱠᱩᱥᱤ ᱜᱮᱭᱟᱞᱮ᱾ ᱟᱞᱮ ᱫᱚ ᱥᱚᱵ ᱜᱮ ᱠᱩᱥᱤ᱾ ᱨᱮᱸᱜᱮᱡ ᱦᱚᱲ ᱫᱚ ᱪᱮᱫ? ᱟᱞᱮ ᱫᱚ ᱟᱫᱚ ᱡᱚᱢ ᱚᱱᱠᱟᱭ ᱧᱟᱢ ᱨᱚᱲᱟ ᱞᱮᱠᱷᱟᱡ ᱜᱮᱞᱮ ᱠᱩᱥᱤ ᱜᱮᱢ ᱛᱟᱦᱮᱱᱟ᱾ ᱡᱚᱢ ᱧᱟᱢ ᱫᱚ, ᱨᱮᱸᱜᱮᱡ ᱦᱚᱲ ᱫᱚ ᱪᱮᱫ? ᱡᱟᱦᱟᱸ ᱥᱮᱫ ᱜᱮ ᱡᱚᱢ ᱧᱟᱢᱟ ᱵᱟᱝ? ᱠᱩᱥᱤ᱾ ᱡᱚᱢ ᱞᱮᱠᱷᱟᱡ ᱞᱟᱡ ᱵᱤ ᱞᱮᱱᱠᱷᱟᱡ ᱜᱮ ᱦᱩᱭᱱᱟ᱾ ᱦᱮᱸ ᱛᱚ, ᱴᱷᱤᱠ ᱜᱮᱭᱟ, ᱤᱧ ᱦᱚᱸ ᱚᱸᱰᱮ ᱠᱷᱚᱱ ᱜᱮ ᱦᱤᱱᱟᱹᱧ ᱜᱮᱭᱟ᱾ ᱟᱨᱮ, ᱩᱯᱟᱹᱞ ᱢᱚᱦᱟᱪᱷᱟᱯᱟ ᱠᱷᱚᱱ ᱦᱤᱱᱟᱹᱧᱟ᱾ ᱟᱫᱚ ᱦᱚᱧᱦᱟᱨ ᱠᱩᱢᱟᱨ ᱫᱚ ᱛᱷᱚᱲᱤᱧ ᱵᱟᱹᱜᱤ ᱟᱠᱟᱫᱮᱭᱟ᱾ ᱟᱯᱮ ᱫᱚ ᱚᱠᱚᱭ ᱚᱱᱠᱟᱭ ᱪᱮᱫ ᱟᱫ ᱯᱮᱭᱟ? ᱦᱮᱸ? ᱫᱩᱱᱤᱭᱟᱹ ᱨᱮ ᱠᱩᱞᱤ ᱠᱚᱯᱮ, ᱤᱧ ᱫᱚ ᱪᱮᱫ ᱦᱚᱸ ᱵᱟᱹᱧ ᱢᱮᱱᱫᱟ᱾ ᱟᱫᱚ ᱦᱚᱧᱦᱟᱨ ᱢᱮᱢ ᱢᱮᱱᱫᱟ ᱵᱟᱹᱧ ᱵᱟᱹᱜᱤ ᱠᱟᱣᱫᱮᱭᱟ, ᱛᱚᱵᱮ ᱦᱚᱧᱦᱟᱨ ᱢᱟ ᱵᱟᱢ ᱵᱟᱹᱜᱤ ᱠᱟᱣᱫᱮ ᱠᱷᱟᱱ ᱦᱚᱧᱦᱟᱨ ᱢᱟ ᱥᱟᱶ ᱨᱮᱜᱮ ᱦᱮᱱᱟᱜ ᱞᱮᱭᱟ ᱟᱞᱮ ᱢᱟ᱾ ᱩᱱᱤ ᱛᱟᱭᱚᱢ ᱨᱮᱜᱮ ᱦᱮᱱᱟᱜ ᱞᱮᱭᱟ᱾ ᱴᱷᱤᱠ ᱜᱮᱭᱟ ᱛᱚ, ᱛᱚᱵᱮ ᱠᱷᱟᱱ ᱢᱟ ᱴᱷᱤᱠ ᱜᱮᱭᱟ᱾ ᱦᱮᱸ ᱛᱚ, ᱤᱧ ᱦᱚᱸ ᱦᱤᱱᱟᱹᱧ ᱜᱮᱭᱟ᱾ ᱦᱮᱱᱟᱜ ᱠᱷᱟᱡ ᱛᱚᱵᱮ ᱴᱷᱤᱠ ᱜᱮᱭᱟ, ᱡᱚᱛᱚ ᱦᱚᱲ ᱜᱮ ᱦᱮᱱᱟᱜ ᱞᱮᱜᱮ, ᱟᱢ ᱛᱚ ᱭᱟᱨ ᱜᱟᱛᱮ ᱠᱚ, ᱯᱷᱟᱭᱱᱟᱞᱤ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱪᱩᱠᱟᱹᱣ ᱠᱮᱫᱟ, ᱟᱯᱮ ᱵᱟᱲᱟᱭ ᱠᱮᱫᱟ, ᱵᱩᱡᱷᱟᱹᱣ ᱠᱮᱫᱟ ᱡᱮ ᱚᱸᱰᱮᱱ ᱠᱚ ᱡᱟᱦᱟᱸ ᱦᱚᱲ ᱠᱟᱱᱟ ᱠᱚ, ᱩᱱᱠᱩ ᱦᱚᱲ ᱪᱮᱫ ᱠᱚ ᱢᱮᱱᱮᱫ ᱠᱟᱱᱟ, ᱩᱱᱠᱩ ᱪᱮᱫ ᱠᱚ ᱢᱮᱱᱮᱫ ᱠᱟᱱᱟ᱾ ᱩᱱᱠᱩ ᱱᱚᱣᱟ ᱠᱚ ᱢᱮᱱᱫᱟ ᱡᱮ ᱵᱚᱞᱮ ᱟᱞᱮ ᱫᱚ ᱨᱤᱡᱮᱠᱴᱮᱰ ᱢᱟᱞ ᱫᱚ ᱵᱟᱞᱮ ᱠᱩᱥᱤᱭᱟᱠᱚᱣᱟ, ᱡᱟᱦᱟᱸ ᱫᱚ ᱱᱚᱣᱟ ᱠᱟᱛᱷᱟ ᱫᱚᱭ ᱩᱴᱷᱟᱹᱣ ᱞᱮᱫᱟ ᱤᱨᱯᱷᱟᱱ ᱟᱱᱥᱟᱨᱤ᱾ ᱴᱷᱤᱠ ᱜᱮᱭᱟ, ᱱᱤᱭᱟᱹ ᱞᱟᱦᱟᱨᱮ ᱵᱷᱤᱰᱤᱭᱳ ᱨᱮᱯᱮ ᱵᱟᱲᱟᱭ ᱠᱟᱜᱼᱟ, ᱟᱭᱢᱟ ᱟᱭᱢᱟ ᱵᱷᱤᱰᱤᱭᱳ ᱨᱮᱯᱮ ᱧᱮᱞ ᱪᱩᱠᱟᱹᱣ ᱠᱟᱜᱼᱟ ᱡᱮ ᱤᱨᱯᱷᱟᱱ ᱟᱱᱥᱟᱨᱤ ᱚᱠᱚᱭ ᱠᱟᱱᱟ᱾ ᱤᱨᱯᱷᱟᱱ ᱟᱱᱥᱟᱨᱤ ᱜᱮ ᱥᱤᱛᱟ ᱥᱚᱨᱮᱱ ᱫᱚ ᱨᱤᱡᱮᱠᱴᱮᱰ ᱢᱟᱞᱮ ᱢᱮᱛᱟᱫᱮ ᱛᱟᱦᱮᱱᱟ᱾ ᱢᱮᱱᱠᱷᱟᱱ ᱜᱟᱛᱮ ᱠᱚ, ᱱᱚᱣᱟ ᱫᱚ ᱨᱚᱲ ᱫᱚ ᱩᱪᱤᱛ ᱫᱚ ᱵᱟᱝ ᱛᱟᱦᱮᱸ ᱠᱟᱱ ᱛᱟᱭᱟ᱾ ᱟᱹᱰᱤ ᱫᱩᱠ ᱥᱟᱞᱟᱜ ᱤᱧ ᱵᱟᱲᱟᱭ ᱦᱚᱪᱚ ᱯᱮᱭᱟ᱾ ᱟᱨ ᱱᱚᱣᱟ ᱠᱟᱛᱷᱟ ᱟᱸᱡᱚᱢ ᱠᱟᱛᱮ ᱚᱸᱰᱮᱱ ᱠᱚ ᱡᱟᱦᱟᱸ ᱜᱚᱜᱚ ᱦᱚᱲ ᱢᱮᱱᱟᱜ ᱠᱚᱣᱟ, ᱡᱟᱦᱟᱸᱴᱟᱜ ᱵᱤᱫᱷᱟᱱ ᱥᱚᱵᱷᱟ ᱠᱷᱚᱱ ᱱᱟᱦᱟᱜ ᱩᱱᱤ ᱥᱤᱛᱟ ᱥᱚᱨᱮᱱ ᱞᱟᱹᱲᱦᱟᱹᱭ ᱮ ᱢᱮᱱᱮᱫ ᱠᱟᱱᱟ, ᱚᱱᱟ ᱵᱤᱫᱷᱟᱱ ᱥᱚᱵᱷᱟ ᱨᱮᱱ ᱡᱟᱦᱟᱸᱭ ᱜᱚᱜᱚ ᱦᱚᱲ ᱢᱮᱱᱟᱜ ᱠᱚᱣᱟ, ᱩᱱᱠᱩ ᱜᱚᱜᱚ ᱦᱚᱲ ᱦᱚᱸ ᱱᱚᱣᱟ ᱠᱚ ᱢᱮᱱᱫᱟ, "ᱟᱞᱮ ᱫᱚ ᱨᱤᱡᱮᱠᱴᱮᱰ ᱢᱟᱞ ᱫᱚ ᱵᱟᱝ ᱡᱟᱹᱨᱩᱲ ᱟᱞᱮᱭᱟ᱾" ᱱᱚᱣᱟ ᱠᱟᱛᱷᱟ ᱠᱚ ᱢᱮᱱ ᱠᱮᱫᱟ ᱟᱨ ᱟᱯᱮ ᱯᱮ ᱟᱸᱡᱚᱢ ᱠᱮᱫᱟ, ᱦᱮᱸ ᱥᱮ ᱵᱟᱝ? ᱛᱚ ᱭᱟᱨ ᱜᱟᱛᱮ ᱠᱚ, ᱱᱚᱣᱟ ᱠᱚ ᱵᱟᱨᱮᱛᱮ ᱟᱯᱮᱭᱟᱜ ᱚᱯᱤᱱᱤᱭᱚᱱ, ᱨᱟᱭ ᱪᱮᱫ ᱛᱟᱦᱮᱱᱟ, ᱤᱧ ᱚᱵᱚᱥᱥᱳᱭ ᱯᱮ ᱵᱟᱲᱟᱭ ᱦᱚᱪᱚᱧᱟ᱾ ᱱᱟᱦᱟᱜ ᱟᱵᱚ ᱫᱚ ᱠᱳᱱᱳ ᱡᱚᱡᱽ ᱦᱚᱸ ᱵᱟᱝ ᱠᱟᱱᱟ ᱵᱚᱱ, ᱢᱟᱹᱡᱷᱤ ᱦᱚᱸ ᱵᱚᱱ ᱵᱟᱝ ᱠᱟᱱᱟ, ᱠᱳᱱᱳ ᱩᱠᱤᱞ ᱦᱚᱸ ᱵᱚᱱ ᱵᱟᱝ ᱠᱟᱱᱟ, ᱱᱚᱣᱟ ᱨᱮᱱᱟᱜ ᱵᱤᱪᱟᱹᱨ ᱫᱚ, ᱯᱷᱟᱭᱥᱟᱞᱟ ᱫᱚ ᱵᱟᱵᱚᱱ ᱮᱢ ᱫᱟᱲᱮᱭᱟᱜᱼᱟ᱾ ᱢᱮᱱᱠᱷᱟᱱ ᱱᱚᱣᱟ ᱠᱚ ᱪᱮᱛᱟᱱ ᱛᱮ ᱟᱯᱮ ᱴᱷᱮᱱ ᱠᱩᱠᱞᱤ ᱛᱟᱦᱮᱱ ᱠᱟᱱᱟ, ᱚᱠᱟᱴᱟᱜ ᱥᱟᱹᱨᱤᱭᱟ, ᱚᱠᱟᱴᱟᱜ ᱱᱟᱥᱮᱭᱟ, ᱟᱯᱮ ᱚᱯᱤᱱᱤᱭᱚᱱ ᱚᱵᱚᱥᱥᱳᱭ ᱯᱮ ᱵᱟᱲᱟᱭ ᱦᱚᱪᱚᱧᱟ ᱠᱚᱢᱮᱱᱴ ᱢᱟᱫᱽᱫᱷᱚᱢ ᱛᱮ, ᱟᱨ ᱨᱤᱯᱞᱟᱭ ᱚᱵᱚᱥᱥᱳᱭ ᱮᱢ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱱᱚᱰᱮᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾